ᱠᱨᱤᱢᱤᱱᱟᱞ ᱨᱤᱴ ᱯᱤᱴᱤᱥᱚᱱ ᱮ ᱯᱷᱟᱭᱤᱞ ᱞᱮᱫᱟᱭ ᱥᱤᱨᱟᱹ ᱢᱚᱱᱛᱨᱤ ᱦᱮᱢᱚᱱᱛ ᱥᱚᱨᱮᱱ᱾ ᱡᱷᱟᱲᱠᱷᱚᱸᱰ ᱦᱟᱭ ᱠᱳᱨᱴ ᱨᱮ ᱱᱚᱣᱟ ᱯᱤᱴᱤᱥᱚᱱ ᱮ ᱯᱷᱟᱭᱤᱞ ᱞᱮᱫᱟᱭ, ᱢᱮᱱᱠᱷᱟᱱ ᱛᱮᱦᱮᱧ ᱱᱚᱣᱟ ᱨᱮᱱᱟᱜ ᱥᱩᱱᱟᱱᱤ ᱛᱟᱦᱮᱸ ᱠᱟᱱᱟ ᱟᱨ ᱱᱤᱛ ᱫᱷᱟᱹᱵᱤᱡ ᱛᱮ ᱡᱟᱦᱟᱸ ᱠᱷᱚᱵᱚᱨ ᱵᱟᱲᱟᱭ ᱧᱟᱢ ᱟᱠᱟᱱᱟ, ᱱᱚᱣᱟ ᱯᱤᱴᱤᱥᱚᱱ ᱨᱮᱱᱟᱜ ᱡᱟᱦᱟᱸ ᱯᱷᱟᱭᱤᱞ ᱞᱮᱫᱟᱭ, ᱚᱱᱟ ᱠᱚ ᱠᱷᱟᱨᱤᱡ ᱟᱠᱟᱫᱟ ᱡᱷᱟᱲᱠᱷᱚᱸᱰ ᱦᱟᱭ ᱠᱳᱨᱴ᱾ ᱛᱟᱦᱮᱸ ᱠᱟᱱᱟ ᱠᱚ ᱵᱤᱪᱟᱨᱯᱚᱛᱤ ᱥᱚᱧᱡᱚᱭ ᱠᱩᱢᱟᱨ ᱢᱤᱥᱨᱟ ᱟᱨ ᱡᱟᱥᱴᱤᱥ ᱟᱱᱚᱱᱫ ᱥᱮᱱ ᱠᱤᱱ ᱛᱟᱦᱮᱸ ᱠᱟᱱᱟ, ᱢᱮᱱᱠᱷᱟᱱ ᱚᱱᱟ ᱡᱟᱦᱟᱸ ᱯᱤᱴᱤᱥᱚᱱ ᱮ ᱯᱷᱟᱭᱤᱞ ᱞᱮᱫᱟᱭ, ᱚᱱᱟ ᱠᱚ ᱠᱷᱟᱨᱤᱡ ᱟᱠᱟᱫᱟ, ᱨᱤᱡᱮᱠᱴ ᱠᱟᱫᱟ ᱠᱚ᱾ ᱚᱱᱟ ᱡᱟᱦᱟᱸ ᱢᱟᱢᱞᱟ ᱠᱚ ᱛᱟᱦᱮᱸ ᱠᱟᱱᱟ, ᱤᱰᱤ ᱡᱟᱦᱟᱸ ᱥᱚᱢᱚᱱ ᱠᱚ ᱵᱷᱮᱡᱟ ᱞᱮᱫ ᱛᱟᱦᱮᱸᱫ, ᱚᱱᱟ ᱨᱮᱱᱟᱜ ᱚᱱᱟᱭ ᱪᱮᱞᱮᱧᱡᱽ ᱞᱮᱫᱟ᱾ ᱢᱮᱱᱠᱷᱟᱱ ᱚᱱᱟ ᱪᱮᱞᱮᱧᱡᱽ ᱥᱟᱶᱛᱮ ᱟᱨᱦᱚᱸ ᱮᱴᱟᱜ ᱮᱴᱟᱜ ᱡᱟᱦᱟᱸ ᱯᱟᱣᱟᱨ ᱠᱚ ᱢᱮᱱᱟᱜ ᱠᱟᱫᱟ, ᱚᱱᱟ ᱯᱟᱣᱟᱨ ᱤᱫᱤ ᱠᱟᱛᱮ ᱦᱚᱸ ᱪᱮᱞᱮᱧᱡᱽ ᱮ ᱡᱟᱱᱟᱣ ᱞᱮᱫᱟᱭ, ᱢᱮᱱᱠᱷᱟᱱ ᱚᱱᱟ ᱠᱚ ᱠᱷᱟᱨᱤᱡ ᱟᱠᱟᱫᱟ ᱡᱷᱟᱲᱠᱷᱚᱸᱰ ᱦᱟᱭ ᱠᱳᱨᱴ᱾ ᱟᱨ ᱱᱚᱣᱟ ᱵᱟᱵᱚᱫ ᱛᱮᱜᱮ ᱤᱧ ᱥᱟᱞᱟᱜ ᱱᱤᱛ ᱯᱷᱳᱱ ᱠᱚᱞ ᱨᱮ ᱡᱚᱯᱲᱟᱣ ᱢᱮᱱᱟᱜ ᱠᱟᱫᱮᱭᱟ ᱨᱟᱸᱪᱤ ᱠᱷᱚᱱ ᱥᱩᱨᱮᱱᱫᱨᱚ ᱥᱚᱨᱮᱱ ᱜᱚᱢᱠᱮ᱾ ᱮᱱᱠᱷᱟᱱ ᱜᱚᱢᱠᱮ, ᱡᱟᱦᱟᱸ ᱞᱮᱠᱟ ᱵᱟᱲᱟᱭᱚᱜ ᱠᱟᱱᱟ, ᱠᱨᱤᱢᱤᱱᱟᱞ ᱨᱤᱴ ᱯᱤᱴᱤᱥᱚᱱ ᱡᱟᱦᱟᱸ ᱦᱮᱢᱚᱱᱛ ᱥᱚᱨᱮᱱ ᱡᱟᱦᱟᱸ ᱯᱷᱟᱭᱤᱞ ᱞᱮᱫᱟᱭ, ᱚᱱᱟ ᱠᱚ ᱨᱤᱡᱮᱠᱴ ᱟᱠᱟᱫᱟ ᱡᱷᱟᱲᱠᱷᱚᱸᱰ ᱦᱟᱭ ᱠᱳᱨᱴ᱾ ᱟᱨ ᱪᱮᱫ ᱪᱮᱫ ᱠᱷᱚᱵᱚᱨ ᱧᱟᱢᱚᱜ ᱠᱟᱱᱟ ᱜᱚᱢᱠᱮ? ᱛᱮᱦᱮᱧ ᱨᱮᱭᱟᱜ ᱢᱮᱱ ᱫᱟᱲᱮᱭᱟᱜᱼᱟ ᱥᱮ ᱱᱤᱛ ᱦᱟᱹᱵᱤᱡ ᱨᱮᱭᱟᱜ ᱡᱚᱛᱚ ᱠᱷᱚᱱ ᱢᱟᱨᱟᱝ ᱠᱷᱚᱵᱚᱨ ᱱᱚᱣᱟ ᱠᱟᱱᱟ ᱡᱮ ᱦᱮᱢᱚᱱᱛ ᱥᱚᱨᱮᱱ ᱚᱠᱟ ᱫᱚ ᱨᱤᱴ ᱭᱟᱪᱤᱠᱟ ᱫᱟᱹᱠᱷᱤᱞ ᱞᱮᱫ ᱦᱟᱭ ᱠᱳᱨᱴ ᱨᱮ, ᱥᱩᱯᱨᱤᱢ ᱠᱳᱨᱴ ᱟᱜ ᱢᱮᱱ ᱡᱚᱝ ᱛᱮ, ᱪᱮᱫᱟᱜ ᱡᱮ ᱛᱟᱭᱚᱢ ᱫᱟᱨᱟᱢ ᱢᱤᱫ ᱢᱟᱥ ᱞᱟᱦᱟ ᱥᱩᱯᱨᱤᱢ ᱠᱳᱨᱴ ᱮ ᱠᱷᱟᱨᱤᱡ ᱞᱮᱫᱟ ᱦᱮᱢᱚᱱᱛ ᱥᱚᱨᱮᱱᱟᱜ ᱭᱟᱪᱤᱠᱟ, ᱚᱠᱟ ᱫᱚ ᱭᱟᱪᱤᱠᱟᱭ ᱫᱟᱹᱠᱷᱤᱞ ᱞᱮᱫᱟ ᱱᱚᱣᱟ ᱢᱮᱱ ᱠᱟᱛᱮ ᱡᱮ ᱩᱱᱤ ᱫᱚ ᱤᱰᱤ ᱨᱮᱭᱟᱜ ᱚᱠᱟ ᱢᱟᱢᱞᱟ ᱨᱮᱭᱟᱜ ᱡᱟᱸᱪ ᱪᱟᱞᱟᱜ ᱠᱟᱱ, ᱚᱱᱟ ᱡᱟᱸᱪ ᱨᱮ ᱵᱟᱝ ᱫᱚ ᱱᱩᱭ ᱫᱚ ᱟᱨᱳᱯᱤ ᱠᱟᱱᱟᱭ ᱟᱨ ᱵᱟᱝ ᱫᱚ ᱜᱚᱣᱟ ᱠᱟᱱᱟᱭ᱾ ᱟᱫᱚ ᱵᱟᱝ ᱫᱚ ᱜᱚᱣᱟ ᱦᱚᱸ ᱵᱟᱝ ᱠᱟᱱᱟᱭ, ᱟᱨᱳᱯᱤ ᱦᱚᱸ ᱵᱟᱝ ᱠᱟᱱᱟᱭ᱾ ᱛᱚ ᱱᱚᱝᱠᱟ ᱞᱮᱠᱟᱛᱮ ᱪᱮᱫᱟᱜ ᱠᱚ ᱥᱟᱢᱟᱱ ᱤᱫᱤ ᱠᱟᱱᱟ ᱦᱮᱢᱚᱱᱛ ᱥᱚᱨᱮᱱ? ᱱᱚᱣᱟ ᱥᱟᱢᱟᱱ ᱟᱨ ᱱᱚᱣᱟ ᱥᱟᱱᱟᱢ ᱠᱟᱨᱣᱟᱭ ᱪᱟᱵᱟ ᱞᱟᱹᱜᱤᱫ ᱛᱮ ᱥᱩᱯᱨᱤᱢ ᱠᱳᱨᱴ ᱮ ᱥᱮᱱ ᱞᱮᱱᱟ᱾ ᱥᱩᱯᱨᱤᱢ ᱠᱳᱨᱴ ᱮ ᱢᱮᱱ ᱞᱮᱫᱟ ᱵᱚᱞᱮ ᱟᱢ ᱫᱚ ᱦᱟᱭ ᱠᱳᱨᱴ ᱪᱟᱞᱟᱜ ᱫᱚᱨᱠᱟᱨ ᱠᱟᱱ ᱛᱟᱢᱟ, ᱥᱩᱯᱨᱤᱢ ᱠᱳᱨᱴ ᱨᱮᱭᱟᱜ ᱱᱚᱣᱟ ᱢᱮᱴᱟᱨ ᱫᱚ ᱵᱟᱝ ᱠᱟᱱᱟ᱾ ᱛᱚ ᱤᱱᱟᱹ ᱯᱚᱨᱮ ᱦᱮᱢᱚᱱᱛ ᱥᱚᱨᱮᱱ ᱫᱚ ᱦᱟᱭ ᱠᱳᱨᱴ ᱮ ᱪᱟᱞᱟᱣ ᱞᱮᱱᱟ, ᱚᱸᱰᱮ ᱨᱤᱴ ᱭᱟᱪᱤᱠᱟᱭ ᱫᱟᱹᱠᱷᱤᱞ ᱞᱮᱫᱟ ᱟᱨ ᱚᱱᱟ ᱠᱚ ᱠᱟᱛᱷᱟ ᱜᱮ ᱢᱮᱱ ᱞᱮᱫᱟ, ᱚᱠᱟ ᱠᱚ ᱠᱟᱛᱷᱟ ᱥᱩᱯᱨᱤᱢ ᱠᱳᱨᱴ ᱨᱮ ᱢᱮᱱ ᱠᱟᱛᱮ ᱭᱟᱪᱤᱠᱟᱭ ᱫᱟᱹᱠᱷᱤᱞ ᱞᱮᱫᱟ, ᱚᱱᱟ ᱠᱚ ᱠᱟᱛᱷᱟ ᱜᱮ ᱱᱚᱰᱮ ᱦᱚᱸ ᱦᱟᱭ ᱠᱳᱨᱴ ᱨᱮᱦᱚᱸ ᱚᱱᱟ ᱠᱚ ᱠᱟᱛᱷᱟ ᱜᱮ ᱞᱟᱹᱭ ᱥᱚᱫᱚᱨ ᱠᱮᱫᱟ᱾ ᱟᱨ ᱢᱮᱱᱠᱷᱟᱱ ᱛᱤᱦᱤᱧ ᱢᱤᱫ ᱜᱷᱟᱹᱲᱤᱡ ᱞᱟᱦᱟ, ᱛᱷᱚᱲᱟ ᱜᱷᱟᱹᱲᱤᱡ ᱢᱟᱲᱟᱝ ᱞᱟᱦᱟ ᱦᱟᱭ ᱠᱳᱨᱴ ᱦᱚᱸ, ᱡᱷᱟᱲᱠᱷᱚᱸᱰ ᱦᱟᱭ ᱠᱳᱨᱴ ᱦᱚᱸ ᱩᱱᱤᱭᱟᱜ ᱭᱟᱪᱤᱠᱟᱭ ᱠᱷᱟᱨᱤᱡ ᱠᱮᱫᱟ, ᱱᱚᱣᱟ ᱢᱮᱱ ᱠᱟᱛᱮ ᱡᱮ ᱥᱟᱢᱟᱱ ᱨᱮᱭᱟᱜ ᱚᱠᱛᱮ ᱫᱚ ᱯᱟᱨᱚᱢ ᱮᱱᱟ᱾ ᱪᱮᱫᱟᱜ ᱡᱮ ᱵᱚᱱ ᱵᱟᱲᱟᱭ ᱜᱮᱭᱟ ᱡᱮ ᱱᱤᱛ ᱦᱟᱹᱵᱤᱡ ᱛᱮ ᱦᱮᱢᱚᱱᱛ ᱥᱚᱨᱮᱱ ᱢᱚᱬᱮ ᱜᱚᱴᱮᱡ ᱥᱟᱢᱟᱱ ᱤᱰᱤ ᱠᱩᱞ ᱠᱟᱣᱫᱮᱭᱟ᱾ ᱢᱤᱫ ᱫᱷᱟᱣ ᱚᱱᱟᱨᱮ ᱯᱩᱪᱷᱛᱟᱪ ᱞᱟᱹᱜᱤᱫ ᱥᱮᱱ ᱥᱮᱴᱮᱨ ᱞᱮᱱᱟ ᱤᱰᱤ ᱚᱯᱷᱤᱥ᱾ ᱤᱱᱟᱹ ᱠᱟᱛᱮ ᱛᱤᱱᱟᱹᱜ ᱢᱚᱬᱮ ᱜᱚᱴᱮᱡ ᱥᱟᱢᱟᱱ ᱢᱮᱱᱟᱜᱼᱟ, ᱚᱱᱟ ᱢᱚᱬᱮ ᱜᱚᱴᱮᱡ ᱥᱟᱢᱟᱱ ᱨᱮ ᱵᱟᱭ ᱥᱚᱫᱚᱨ ᱞᱮᱱᱟ, ᱵᱟᱭ ᱥᱮᱱ ᱞᱮᱱᱟ ᱤᱰᱤᱭᱟᱜ ᱚᱯᱷᱤᱥ ᱛᱮ ᱯᱩᱪᱷᱛᱟᱪᱷ ᱞᱟᱹᱜᱤᱫ ᱛᱮ᱾ ᱚᱱᱟ ᱵᱚᱫᱚᱞ ᱱᱩᱭ ᱫᱚ ᱦᱟᱭ ᱠᱳᱨᱴ ᱟᱨ ᱥᱩᱯᱨᱤᱢ ᱠᱳᱨᱴ ᱮ ᱪᱟᱞᱟᱣ ᱮᱱᱟ᱾ ᱢᱮᱱᱠᱷᱟᱱ ᱛᱮᱦᱮᱧ ᱫᱚ ᱢᱟᱲᱟᱝ ᱨᱮᱜᱮ ᱥᱩᱯᱨᱤᱢ ᱠᱳᱨᱴ ᱮ ᱠᱷᱟᱨᱤᱡ ᱟᱠᱟᱫ ᱛᱟᱦᱮᱱᱟ ᱟᱨ ᱛᱮᱦᱮᱧ ᱫᱚ ᱦᱟᱭ ᱠᱳᱨᱴ ᱮ ᱠᱷᱟᱨᱤᱡ ᱠᱮᱫᱟ᱾ ᱱᱚᱣᱟ ᱠᱚ ᱢᱮᱱ ᱠᱟᱛᱮ ᱦᱮᱢᱚᱱᱛ ᱥᱚᱨᱮᱱᱟᱜ ᱢᱮᱱ ᱡᱚᱝ ᱠᱟᱱᱟ ᱡᱮ ᱩᱱᱤ ᱨᱮᱱ ᱩᱠᱤᱞ, ᱚᱠᱚᱭ ᱫᱚ ᱵᱷᱟᱨᱚᱛ ᱫᱤᱥᱚᱢ ᱨᱮᱱ ᱢᱤᱫᱴᱮᱱ ᱟᱹᱰᱤ ᱢᱟᱨᱟᱝ ᱩᱠᱤᱞ ᱠᱟᱱᱟ ᱠᱟᱯᱤᱞ ᱥᱤᱵᱵᱟᱞ, ᱦᱮᱢᱚᱱᱛ ᱥᱚᱨᱮᱱᱟᱜ ᱢᱟᱢᱞᱟ ᱨᱮ ᱠᱟᱯᱤᱞ ᱥᱤᱵᱵᱟᱞ ᱥᱩᱱᱣᱟᱭ ᱨᱮ ᱠᱟᱛᱷᱟᱭ ᱫᱚᱦᱚ ᱠᱮᱫᱟ᱾ ᱟᱨ ᱱᱚᱣᱟᱭ ᱢᱮᱱ ᱠᱮᱫᱟ ᱡᱮ ᱱᱤᱛ ᱦᱟᱹᱵᱤᱡ ᱛᱮ ᱱᱚᱣᱟ ᱦᱚᱸ ᱵᱟᱠᱚ ᱞᱟᱹᱭ ᱥᱚᱫᱚᱨ ᱠᱟᱱᱟ ᱤᱰᱤ ᱡᱮ ᱪᱮᱫ ᱞᱟᱹᱜᱤᱫ ᱛᱮᱠᱚ ᱱᱩᱠᱩ ᱯᱩᱪᱷᱛᱟᱪᱷ ᱞᱟᱹᱜᱤᱫ ᱠᱚ ᱦᱚᱦᱚᱣᱟᱭ ᱠᱟᱱᱟ᱾ ᱩᱱᱤᱭᱟᱜ ᱫᱚ ᱵᱟᱝ ᱫᱚ ᱧᱩᱛᱩᱢ ᱢᱮᱱᱟᱜᱼᱟ ᱚᱱᱟ ᱢᱟᱢᱞᱟ ᱨᱮ, ᱚᱠᱟ ᱢᱟᱢᱞᱟ ᱨᱮᱭᱟᱜ ᱡᱟᱸᱪ ᱪᱟᱞᱟᱜ ᱠᱟᱱᱟ, ᱚᱱᱟ ᱢᱟᱢᱞᱟ ᱨᱮ ᱱᱤᱛ ᱦᱟᱹᱵᱤᱡ ᱛᱮ 13 ᱜᱚᱴᱮᱡ, ᱚᱠᱟ ᱨᱮᱫᱚ IPS ᱦᱚᱸ ᱢᱮᱱᱟᱜ ᱠᱚᱣᱟ, IAS ᱦᱚᱸ ᱢᱮᱱᱟᱜ ᱠᱚᱣᱟ, ᱟᱨ IAS ᱢᱮᱱᱟᱜ ᱠᱚᱣᱟ, ᱯᱩᱡᱟ ᱥᱤᱝᱜᱷᱟᱞ, ᱟᱨ ᱤᱱᱟᱹ ᱥᱟᱶ ᱥᱟᱶᱛᱮ ᱟᱭᱢᱟ ᱞᱟᱹᱴᱩ ᱞᱟᱹᱴᱩ ᱦᱚᱲ, ᱢᱟᱨᱟᱝ ᱦᱚᱲ ᱢᱮᱱᱟᱜ ᱠᱚᱣᱟ᱾ ᱢᱩᱠᱷᱭᱚᱢᱚᱱᱛᱨᱤ ᱨᱮᱱ ᱚᱠᱚᱭ ᱵᱤᱫᱷᱟᱭᱚᱠ ᱯᱨᱚᱛᱤᱱᱤᱫᱷᱤ ᱠᱟᱱ ᱯᱚᱝᱠᱚᱡᱽ ᱢᱤᱥᱨᱟ, ᱩᱱᱤ ᱦᱚᱸ ᱡᱮᱞ ᱨᱮ ᱢᱮᱱᱟᱭᱟ, ᱯᱩᱡᱟ ᱥᱤᱝᱜᱷᱟᱞ ᱦᱚᱸ ᱡᱮᱞ ᱨᱮ ᱢᱮᱱᱟᱭᱟ᱾ ᱚᱱᱠᱟ ᱞᱮᱠᱟᱱ ᱟᱹᱰᱤ ᱢᱟᱨᱟᱝ ᱢᱟᱨᱟᱝ ᱦᱚᱲ, 13 ᱜᱚᱴᱮᱡ ᱦᱚᱲ ᱱᱤᱛ ᱡᱮᱞ ᱨᱮ ᱢᱮᱱᱟᱜ ᱠᱚᱣᱟ ᱱᱚᱣᱟ ᱢᱟᱢᱞᱟ ᱞᱟᱹᱜᱤᱫ ᱛᱮ᱾ ᱢᱮᱱᱠᱷᱟᱱ ᱱᱚᱣᱟ ᱢᱟᱢᱞᱟ ᱨᱮ ᱦᱮᱢᱚᱱᱛ ᱥᱚᱨᱮᱱᱟᱜ ᱧᱩᱛᱩᱢ ᱫᱚ ᱚᱠᱟ ᱨᱮᱦᱚᱸ ᱵᱟᱹᱱᱩᱜᱼᱟ᱾ ᱦᱮᱸ, ᱱᱚᱣᱟ ᱡᱟᱹᱨᱩᱲ ᱠᱟᱱᱟ ᱡᱮ ᱦᱮᱢᱚᱱᱛ ᱥᱚᱨᱮᱱ ᱢᱩᱠᱷᱭᱚᱢᱚᱱᱛᱨᱤ ᱞᱮᱠᱟᱛᱮ ᱚᱱᱟ ᱨᱮ ᱥᱮᱞᱮᱫ ᱦᱩᱭ ᱫᱟᱲᱮᱭᱟᱜᱼᱟ᱾ ᱱᱚᱣᱟ ᱞᱟᱹᱜᱤᱫ ᱛᱮᱜᱮ ᱤᱰᱤ ᱡᱟᱸᱪ ᱞᱟᱹᱜᱤᱫ ᱠᱚ ᱦᱮᱢᱚᱱᱛ ᱥᱚᱨᱮᱱ ᱟᱨ ᱯᱩᱪᱷᱛᱟᱪᱷ ᱞᱟᱹᱜᱤᱫ ᱠᱚ ᱦᱚᱦᱚᱣᱟᱭ ᱠᱟᱱᱟ᱾ ᱢᱮᱱᱠᱷᱟᱱ ᱦᱮᱢᱚᱱᱛ ᱥᱚᱨᱮᱱ ᱨᱮᱱ ᱩᱠᱤᱞ ᱠᱟᱯᱤᱞ ᱥᱤᱵᱵᱟᱞ ᱟᱜ ᱢᱮᱱ ᱡᱚᱝ ᱠᱟᱱᱟ ᱡᱮ ᱱᱤᱛ ᱦᱟᱹᱵᱤᱡ ᱱᱩᱭᱟᱜ ᱧᱩᱛᱩᱢ ᱠᱟᱜᱚᱡᱽ ᱨᱮ ᱵᱟᱹᱱᱩᱜᱼᱟ, ᱭᱟᱱᱤ ᱟᱨᱳᱯᱤ ᱵᱟᱠᱚ ᱵᱮᱱᱟᱣ ᱟᱠᱟᱫᱮᱭᱟ, ᱵᱟᱝ ᱫᱚ ᱜᱳᱣᱟ ᱨᱮᱭᱟᱜ ᱞᱤᱥᱴ ᱨᱮ ᱢᱮᱱᱟᱭᱟ᱾ ᱛᱚ ᱚᱱᱠᱟ ᱞᱮᱠᱟᱨᱮ ᱤᱰᱤ ᱫᱚ ᱪᱮᱫᱟᱜ ᱱᱩᱠᱩ ᱥᱟᱢᱟᱱ ᱤᱫᱤ ᱠᱟᱱᱟ? ᱱᱚᱣᱟ ᱫᱚ ᱤᱰᱤᱭᱟᱜ ᱚᱫᱷᱤᱠᱟᱨ ᱠᱷᱮᱛᱨᱚ ᱨᱮᱭᱟᱜ ᱦᱟᱱᱚᱱ ᱠᱟᱱᱟ, ᱚᱠᱟ ᱫᱚ ᱤᱰᱤ ᱨᱮᱭᱟᱜ ᱚᱫᱷᱤᱠᱟᱨ ᱠᱷᱮᱛᱨᱚ ᱠᱟᱱᱟ, ᱩᱱᱤᱭᱟᱜ ᱚᱫᱷᱤᱠᱟᱨ ᱠᱷᱮᱛᱨᱚ ᱨᱮᱭᱟᱜ ᱦᱟᱱᱚᱱ ᱠᱟᱱᱟ᱾ ᱟᱨ ᱱᱚᱣᱟ ᱞᱟᱹᱜᱤᱫ ᱛᱮᱦᱚᱸ ᱦᱟᱭ ᱠᱳᱨᱴ ᱨᱮ ᱠᱟᱯᱤᱞ ᱥᱤᱵᱵᱟᱞ ᱮ ᱠᱟᱛᱷᱟᱭ ᱫᱚᱦᱚ ᱠᱮᱫᱟ᱾ ᱢᱮᱱᱠᱷᱟᱱ ᱦᱟᱭ ᱠᱳᱨᱴ ᱱᱚᱣᱟ ᱠᱚ ᱠᱟᱛᱷᱟ ᱵᱟᱭ ᱢᱟᱱᱟᱣ ᱞᱮᱫᱟ᱾ ᱟᱨ ᱦᱟᱭ ᱠᱳᱨᱴ ᱫᱚ ᱤᱰᱤ ᱚᱠᱟ ᱥᱟᱢᱟᱱ ᱢᱮᱱᱟᱜ ᱭᱟ ᱤᱰᱤᱭᱟᱜ ᱚᱠᱟ ᱠᱟᱨᱣᱟᱭ ᱠᱟᱱ, ᱚᱱᱟᱨᱮ ᱜᱚᱲᱚ ᱞᱟᱹᱜᱤᱫ ᱛᱮ ᱥᱮ ᱚᱱᱟ ᱯᱩᱪᱷᱛᱟᱪᱷ ᱨᱮ ᱟᱡ ᱥᱮᱫ ᱠᱷᱚᱱ ᱛᱤᱱᱟᱹᱜ ᱠᱟᱛᱷᱟ ᱢᱮᱱᱟᱜᱼᱟ, ᱛᱤᱱᱟᱹᱜ ᱡᱟᱱᱠᱟᱨᱤ ᱢᱮᱱᱟᱜᱼᱟ, ᱚᱱᱟ ᱠᱚ ᱫᱚᱦᱚ ᱞᱟᱹᱜᱤᱫ ᱱᱤᱛ ᱢᱮᱱ ᱠᱟᱫᱟᱭ ᱦᱟᱭ ᱠᱳᱨᱴ᱾ ᱟᱨ ᱦᱟᱭ ᱠᱳᱨᱴ ᱟᱜ ᱢᱮᱱ ᱛᱤᱦᱤᱧ ᱟᱫᱚ ᱚᱠᱟ ᱭᱟᱪᱤᱠᱟ ᱠᱷᱟᱨᱤᱡ ᱮᱱᱟ᱾ ᱪᱟᱞᱟᱣᱮᱱ ᱫᱤᱱ 11 ᱛᱟᱹᱨᱤᱠᱷ ᱱᱚᱣᱟ ᱢᱟᱢᱞᱟ ᱨᱮᱭᱟᱜ ᱥᱩᱱᱣᱟᱭ ᱛᱟᱦᱮᱸ ᱠᱟᱱᱟ, ᱩᱱ ᱦᱤᱞᱳᱜ ᱥᱩᱱᱣᱟᱭ ᱵᱟᱝ ᱯᱩᱨᱟᱹᱣ ᱞᱮᱱᱟ 11 ᱚᱠᱴᱳᱵᱚᱨ ᱦᱤᱞᱳᱜ᱾ ᱟᱨ ᱛᱤᱦᱤᱧ 13 ᱚᱠᱴᱳᱵᱚᱨ ᱦᱤᱞᱳᱜ ᱱᱚᱣᱟ ᱥᱩᱱᱣᱟᱭ ᱯᱩᱨᱟᱹᱣ ᱮᱱᱟ᱾ ᱟᱨ ᱛᱤᱦᱤᱧ ᱚᱱᱟ ᱭᱟᱪᱤᱠᱟ ᱠᱷᱟᱨᱤᱡ ᱮᱱ ᱛᱟᱭᱟ᱾ ᱭᱟᱱᱤ ᱦᱤᱡᱩᱜ ᱠᱟᱱ ᱫᱤᱱ ᱨᱮ ᱦᱮᱢᱚᱱᱛ ᱥᱚᱨᱮᱱ ᱫᱚ ᱦᱟᱭᱠᱳᱨᱴ ᱟᱫᱮᱥ ᱞᱮᱠᱟᱛᱮ ᱚᱠᱟ ᱭᱟᱪᱤᱠᱟ ᱚᱱᱟ ᱠᱷᱟᱨᱤᱡ ᱮᱱ ᱞᱮᱠᱟᱛᱮ ᱱᱤᱛ ᱫᱚ ᱤᱰᱤᱭᱟᱜ ᱥᱚᱢᱚᱱ ᱞᱟᱹᱜᱤᱫ ᱛᱮ ᱭᱟ ᱤᱰᱤᱭᱟᱜ ᱯᱩᱪᱷᱛᱟᱪᱷ ᱨᱮ ᱱᱤᱛ ᱫᱚ ᱥᱚᱫᱚᱨᱚᱜ ᱦᱩᱭᱩᱜ ᱛᱟᱭᱟ, ᱥᱮᱞᱮᱫᱚᱜ ᱦᱩᱭᱩᱜ ᱛᱟᱭᱟ ᱟᱨ ᱚᱸᱰᱮ ᱚᱯᱷᱤᱥ ᱨᱮ ᱪᱟᱞᱟᱜ ᱦᱩᱭᱩᱜ ᱛᱟᱭᱟ᱾ ᱛᱚ ᱦᱮᱢᱚᱱᱛ ᱥᱚᱨᱮᱱ ᱦᱟᱭᱠᱳᱨᱴ ᱠᱷᱚᱱ ᱦᱚᱸ, ᱥᱩᱯᱨᱤᱢ ᱠᱳᱨᱴ ᱠᱷᱚᱱ ᱦᱚᱸ ᱚᱠᱟ ᱨᱟᱦᱟᱛ ᱮ ᱠᱷᱚᱡᱚᱜ ᱠᱟᱱ ᱛᱟᱦᱮᱸᱱᱟ, ᱚᱱᱟ ᱨᱟᱦᱟᱛ ᱵᱟᱭ ᱧᱟᱢ ᱞᱮᱫᱟ᱾ ᱟᱨ ᱱᱤᱛ ᱫᱚ ᱵᱚᱱ ᱧᱮᱞ ᱫᱟᱲᱮᱭᱟᱜᱼᱟ ᱡᱮ ᱚᱠᱟ ᱡᱷᱟᱲᱠᱷᱚᱸᱰ ᱨᱮ ᱢᱩᱠᱷᱭᱚᱢᱚᱱᱛᱨᱤ ᱦᱮᱢᱚᱱᱛ ᱥᱚᱨᱮᱱᱟᱜ ᱛᱷᱚᱲᱟ ᱢᱩᱥᱠᱤᱞ ᱫᱚ ᱵᱟᱲᱦᱟᱣ ᱤᱫᱤ ᱠᱟᱫᱟ᱾ ᱡᱟᱦᱟᱸ ᱞᱮᱠᱟ ᱵᱟᱲᱟᱭ ᱧᱟᱢᱚᱜ ᱠᱟᱱᱟ, ᱠᱨᱤᱢᱤᱱᱟᱞ ᱨᱤᱴ ᱯᱤᱴᱤᱥᱚᱱ ᱯᱷᱟᱭᱤᱞ ᱞᱮᱫᱟᱭ ᱥᱤᱨᱟᱹ ᱢᱚᱱᱛᱨᱤ ᱦᱮᱢᱚᱱᱛ ᱥᱚᱨᱮᱱ᱾ ᱡᱷᱟᱲᱠᱷᱚᱸᱰ ᱦᱟᱭᱠᱳᱨᱴ ᱨᱮ ᱱᱚᱣᱟ ᱯᱤᱴᱤᱥᱚᱱ ᱯᱷᱟᱭᱤᱞ ᱞᱮᱫᱟᱭ, ᱢᱮᱱᱠᱷᱟᱱ ᱡᱟᱦᱟᱸ ᱦᱤᱭᱟᱨᱤᱝ ᱛᱟᱦᱮᱸ ᱠᱟᱱᱟ, ᱚᱱᱟ ᱫᱚ ᱪᱤᱯ ᱡᱟᱥᱴᱤᱥ ᱥᱚᱧᱡᱚᱭ ᱠᱩᱢᱟᱨ ᱢᱤᱥᱨᱟ ᱟᱨ ᱡᱟᱥᱴᱤᱥ ᱟᱱᱚᱱᱫ ᱥᱤᱱᱦᱟᱜ ᱰᱤᱵᱤᱡᱚᱱ ᱵᱮᱧᱪ ᱨᱮ ᱱᱚᱣᱟ ᱨᱮᱱᱟᱜ ᱦᱤᱭᱟᱨᱤᱝ ᱛᱟᱦᱮᱸ ᱠᱟᱱᱟ᱾ ᱢᱮᱱᱠᱷᱟᱱ ᱩᱱᱤᱭᱟᱜ ᱡᱟᱦᱟᱸ ᱯᱤᱴᱤᱥᱚᱱ ᱩᱱᱤ ᱯᱷᱟᱭᱤᱞ ᱞᱮᱫᱟᱭ, ᱚᱱᱟ ᱯᱤᱴᱤᱥᱚᱱ ᱠᱚ ᱠᱷᱟᱨᱤᱡ ᱟᱠᱟᱫᱟ᱾ ᱚᱱᱟ ᱨᱮᱱᱟᱜ ᱡᱟᱦᱟᱸ ᱥᱟᱛᱟᱢ ᱛᱟᱦᱮᱸ ᱠᱟᱱᱟ, ᱡᱟᱦᱟᱸ ᱞᱟᱹᱜᱤᱫ ᱡᱟᱦᱟᱸ ᱨᱮᱱᱟᱜ ᱯᱤᱴᱤᱥᱚᱱ ᱮ ᱮᱢ ᱞᱮᱫᱟᱭ, ᱚᱱᱟ ᱫᱚ ᱮᱱᱯᱷᱳᱨᱥᱢᱮᱱᱴ ᱰᱟᱭᱨᱮᱠᱴᱚᱨᱮᱴ ᱡᱟᱦᱟᱸ ᱥᱚᱢᱚᱱ ᱠᱚ ᱵᱷᱮᱡᱟ ᱞᱮᱫ ᱛᱟᱦᱮᱸᱜᱼᱟ, ᱚᱱᱟ ᱥᱟᱶᱛᱮ ᱩᱱᱠᱩᱣᱟᱜ ᱯᱟᱣᱟᱨ ᱨᱮᱱᱟᱜ ᱡᱟᱦᱟᱸ ᱚᱯᱚᱵᱮᱵᱚᱦᱟᱨ, ᱚᱱᱟ ᱨᱮᱱᱟᱜ ᱪᱮᱞᱮᱧᱡᱽ ᱞᱮᱫᱟᱭ᱾ ᱟᱨ ᱚᱱᱟ ᱥᱟᱶᱛᱮ PMLA 2002 ᱥᱟᱞ ᱨᱮᱱᱟᱜ ᱡᱟᱦᱟᱸ ᱥᱮᱠᱥᱚᱱ 50 ᱟᱨ ᱥᱮᱠᱥᱚᱱ 63, ᱚᱱᱟ ᱨᱮᱱᱟᱜ ᱵᱷᱮᱞᱤᱰᱤᱴᱤ ᱤᱫᱤ ᱠᱟᱛᱮ ᱚᱱᱟ ᱨᱮᱱᱟᱜ ᱦᱚᱸ ᱪᱮᱞᱮᱧᱡᱽ ᱞᱮᱫᱟᱭ, ᱢᱮᱱᱠᱷᱟᱱ ᱚᱱᱟ ᱪᱮᱞᱮᱧᱡᱽ ᱠᱷᱟᱨᱤᱡ ᱠᱟᱱ ᱛᱟᱭᱟ ᱡᱷᱟᱲᱠᱷᱚᱸᱰ ᱦᱟᱭᱠᱳᱨᱴ ᱨᱮ᱾